20ᱴᱤ ᱯᱚᱱᱚᱛ ᱠᱷᱮᱞᱳᱰ ᱨᱮ ᱦᱟᱨᱟᱣ ᱠᱟᱛᱮ ᱱᱤᱛᱚᱜ ᱥᱩᱨᱚᱡᱽ ᱥᱚᱨᱮᱱ ᱪᱟᱞᱟᱜ ᱟᱭ ᱯᱷᱩᱴᱵᱚᱞ ᱠᱷᱮᱞᱳᱰ ᱞᱟᱹᱜᱤᱫ ᱥᱨᱤᱞᱚᱝᱠᱟ ᱨᱮ᱾ ᱢᱮᱱᱠᱷᱟᱱ ᱨᱮᱸᱜᱮᱡ ᱱᱟᱪᱟᱨ ᱜᱷᱟᱨᱚᱸᱡᱽ ᱨᱮ ᱚᱵᱷᱟᱵ ᱠᱷᱟᱹᱛᱤᱨ ᱪᱤᱱᱛᱟᱹ ᱨᱮ ᱢᱮᱱᱟᱜ ᱠᱚᱣᱟ ᱜᱷᱟᱨᱚᱸᱡᱽ ᱦᱚᱲ᱾ ᱪᱤᱠᱟᱹᱛᱮ ᱠᱟᱹᱣᱰᱤ ᱡᱚᱜᱟᱲ ᱠᱟᱛᱮ ᱥᱨᱤᱞᱚᱝᱠᱟ ᱠᱚ ᱵᱷᱮᱡᱟᱭᱮᱭᱟ ᱥᱩᱨᱚᱡᱽ? ᱨᱮᱸᱜᱮᱡ ᱱᱟᱪᱟᱨ ᱜᱷᱟᱨᱚᱸᱡᱽ ᱨᱮ ᱦᱟᱨᱟᱜ ᱠᱟᱱ ᱥᱩᱨᱚᱡᱽ ᱚᱱᱩᱨᱫᱷᱚ 17 ᱯᱷᱩᱴᱵᱚᱞ ᱠᱷᱮᱞᱳᱰ ᱨᱮ ᱯᱚᱱᱚᱛ ᱨᱮᱱᱟᱜ ᱧᱩᱛᱩᱢ ᱮ ᱢᱟᱨᱥᱟᱞ ᱟᱠᱟᱫᱟ᱾ ᱵᱟᱸᱠᱩᱲᱟ ᱡᱮᱞᱟ ᱨᱮᱭᱟᱜ ᱵᱤᱥᱱᱩᱯᱩᱨ ᱵᱞᱚᱠ ᱠᱩᱞᱩᱯᱩᱠᱩᱨ ᱟᱹᱛᱩ ᱨᱮ ᱫᱤᱱ ᱟᱹᱜᱩ ᱫᱤᱱ ᱡᱚᱢ ᱥᱚᱝᱥᱟᱨ ᱨᱮ ᱟᱭᱳ ᱵᱟᱵᱟ ᱟᱨ ᱦᱩᱰᱤᱧ ᱢᱤᱥᱨᱟ ᱥᱟᱶ ᱛᱟᱦᱮᱱ ᱠᱟᱱ 10 ᱪᱟᱱᱟᱪ ᱨᱮᱱ ᱥᱩᱨᱚᱡᱽ ᱥᱚᱨᱮᱱ ᱦᱩᱰᱤᱧ ᱠᱷᱚᱱ ᱜᱮ ᱠᱩᱠᱢᱩᱭ ᱧᱮᱞ ᱛᱟᱦᱮᱱ ᱢᱟᱨᱟᱝ ᱠᱟᱛᱮ ᱢᱤᱫ ᱫᱤᱱ ᱨᱳᱱᱟᱞᱰᱳ ᱞᱮᱠᱟᱱ ᱯᱷᱩᱴᱵᱚᱞᱟᱨ ᱮ ᱛᱮᱭᱟᱨᱚᱜᱼᱟ, ᱫᱤᱥᱚᱢ ᱯᱟᱦᱴᱟ ᱠᱷᱚᱱᱟᱜ ᱯᱨᱚᱛᱤᱱᱤᱫᱷᱤᱛᱛᱚᱭ ᱠᱚᱨᱟᱣᱟ᱾ ᱩᱱᱤᱭᱟᱜ ᱱᱚᱣᱟ ᱚᱫᱚᱢᱢᱚ ᱡᱮᱫ ᱟᱨ ᱯᱷᱩᱴᱵᱚᱞ ᱪᱮᱛᱟᱱ ᱫᱩᱞᱟᱹᱲ ᱜᱮ ᱯᱚᱱᱚᱛ ᱨᱮᱭᱟᱜ ᱧᱩᱛᱩᱢ ᱮ ᱢᱟᱨᱥᱟᱞ ᱠᱮᱫᱟ᱾ ᱥᱠᱩᱞ ᱨᱮ ᱚᱞᱚᱜ ᱯᱟᱲᱦᱟᱣ ᱥᱟᱶ ᱥᱟᱶᱛᱮ ᱟᱰᱮ ᱴᱚᱞᱟ ᱨᱮ ᱢᱮᱱᱟᱜ ᱟᱠᱟᱫ ᱟᱹᱛᱩ ᱥᱟᱹᱜᱟᱹᱭ ᱠᱟᱠᱟᱦᱟᱜ ᱠᱳᱪᱤᱝ ᱨᱮ ᱯᱷᱩᱴᱵᱚᱞ ᱠᱷᱮᱞᱳᱰ ᱥᱮᱬᱟᱭ ᱪᱟᱞᱟᱜ ᱛᱟᱦᱮᱱᱟ᱾ ᱟᱨ ᱠᱤᱪᱷᱩ ᱪᱟᱸᱫᱚ ᱢᱟᱲᱟᱝ ᱜᱮ ᱥᱩᱨᱚᱡᱽ ᱞᱟᱹᱜᱤᱫ ᱦᱮᱡ ᱞᱮᱱᱟ ᱚᱱᱟ ᱢᱟᱨᱟᱝ ᱥᱩᱡᱳᱜᱽ᱾ ᱟᱡ ᱠᱟᱠᱟᱭ ᱵᱟᱰᱟᱭ ᱧᱟᱢ ᱠᱮᱫᱟ, 11ᱭ ᱢᱮ ᱢᱚᱫᱽᱫᱷᱚᱯᱨᱚᱫᱮᱥ ᱨᱮ ᱦᱩᱭᱩᱜ ᱞᱟᱹᱜᱤᱫᱼᱟ ᱚᱱᱩᱨᱫᱷᱚ 17 ᱟᱨ ᱚᱱᱩᱨᱫᱷᱚ 19 9 ᱮ ᱥᱟᱭᱤᱰ ᱯᱷᱩᱴᱵᱚᱞ ᱯᱨᱚᱛᱤᱡᱳᱜᱤᱛᱟ᱾ ᱚᱠᱛᱚ ᱵᱤᱞᱚᱢ ᱵᱟᱝ ᱠᱟᱛᱮ ᱥᱩᱨᱚᱡᱽ ᱤᱫᱤ ᱠᱟᱛᱮ ᱟᱡ ᱠᱟᱠᱟᱭ ᱪᱟᱞᱟᱣ ᱞᱮᱱᱟ ᱫᱤᱜᱷᱟ ᱨᱮ ᱥᱤᱞᱮᱠᱥᱚᱱ ᱞᱟᱹᱜᱤᱫ᱾ ᱥᱤᱞᱮᱠᱥᱚᱱ ᱯᱚᱨᱵᱚ ᱢᱩᱪᱟᱹᱫ ᱠᱟᱛᱮ ᱥᱩᱨᱚᱡᱽ ᱮ ᱨᱩᱣᱟᱹᱲ ᱦᱮᱡ ᱞᱮᱱᱟ ᱟᱡᱟᱜ ᱚᱲᱟᱜ ᱛᱮ᱾ ᱟᱨ ᱟᱪᱠᱟ ᱜᱮ ᱩᱱᱤᱭᱟᱜ ᱚᱲᱟᱜ ᱨᱮ ᱪᱤᱴᱷᱤ ᱦᱮᱡ ᱮᱱᱟ ᱡᱮ 11ᱭ ᱢᱮ ᱢᱚᱫᱽᱫᱷᱚᱯᱨᱚᱫᱮᱥ ᱨᱮ ᱣᱮᱥᱴ ᱵᱮᱝᱜᱚᱞ ᱯᱟᱦᱴᱟ ᱠᱷᱚᱱ ᱚᱱᱩᱨᱫᱷᱚ 17 ᱯᱷᱩᱴᱵᱚᱞ ᱠᱷᱮᱞᱳᱰ ᱞᱟᱹᱜᱤᱫ ᱮ ᱵᱟᱪᱷᱱᱟᱣ ᱟᱠᱟᱱᱟ᱾ ᱯᱷᱟᱭᱱᱟᱞ ᱨᱮ ᱥᱟᱢᱟᱝ ᱫᱟᱯᱨᱟᱢ ᱦᱩᱭ ᱞᱮᱱᱟ ᱡᱷᱟᱲᱠᱷᱚᱸᱰ ᱯᱚᱱᱚᱛ ᱥᱟᱶ᱾ ᱟᱨ ᱚᱸᱰᱮ ᱜᱮ ᱣᱮᱥᱴ ᱵᱮᱝᱜᱚᱞ ᱫᱚᱞ ᱠᱚ ᱡᱤᱛᱠᱟᱹᱨ ᱞᱮᱱᱟ᱾ ᱱᱚᱣᱟ ᱠᱷᱮᱞᱳᱰ ᱦᱮᱯᱨᱟᱣ ᱨᱮ ᱮᱴᱟᱠᱤᱝ ᱢᱤᱰᱯᱷᱤᱞᱰ ᱨᱮ ᱠᱷᱮᱞᱳᱰ ᱠᱟᱛᱮ ᱥᱩᱨᱚᱡᱽ ᱢᱳᱴ ᱯᱩᱱᱭᱟᱹᱭ ᱜᱳᱞ ᱟᱠᱟᱫᱟ ᱟᱨ ᱥᱟᱶᱛᱮ 10ᱴᱤ ᱜᱳᱞ ᱮᱢᱚᱜ ᱨᱮᱭ ᱮᱥᱤᱥᱴ ᱟᱠᱟᱫᱟ᱾ ᱥᱩᱨᱚᱡᱟᱜ ᱱᱟᱯᱟᱭ ᱠᱷᱮᱞᱳᱰ ᱧᱮᱞ ᱠᱟᱛᱮ ᱠᱷᱮᱞᱳᱰ ᱵᱤᱪᱟᱨᱚᱠ ᱠᱚᱣᱟᱜ ᱱᱚᱡᱚᱨ ᱪᱟᱞᱟᱣ ᱞᱮᱱᱟ ᱥᱩᱨᱚᱡᱽ ᱪᱮᱛᱟᱱ ᱨᱮ᱾ ᱚᱱᱟ ᱠᱷᱮᱞᱳᱰ ᱦᱮᱯᱨᱟᱣ ᱨᱮ ᱵᱮᱥᱴ ᱜᱳᱞ ᱮᱴᱟᱠᱤᱝ ᱨᱮᱱᱟᱜ ᱥᱤᱨᱯᱟᱹᱭ ᱧᱟᱢ ᱞᱮᱫᱟ ᱥᱩᱨᱚᱡᱽ ᱥᱚᱨᱮᱱ᱾ ᱵᱟᱝᱞᱟ ᱚᱱᱩᱨᱫᱷᱚ 17 ᱯᱷᱩᱴᱵᱚᱞ ᱫᱚᱞ ᱨᱮᱱ ᱪᱮᱭᱟᱨᱯᱟᱨᱥᱚᱱ ᱫᱤᱯ ᱠᱩᱢᱟᱨ ᱢᱟᱦᱟᱛᱚᱣᱟᱜ ᱱᱚᱡᱚᱨ ᱨᱮᱦᱚᱸᱭ ᱦᱮᱡ ᱞᱮᱱ ᱛᱟᱦᱮᱱᱟ ᱥᱩᱨᱚᱡᱽ᱾ ᱚᱱᱟ ᱛᱟᱭᱚᱢ ᱥᱤᱨᱯᱟᱹ ᱧᱟᱢ ᱠᱟᱛᱮ ᱚᱲᱟᱜ ᱮ ᱨᱩᱣᱟᱹᱲ ᱦᱮᱡ ᱞᱮᱱᱟ ᱥᱩᱨᱚᱡᱽ᱾ ᱚᱲᱟᱜ ᱨᱩᱣᱟᱹᱲ ᱠᱟᱛᱮ ᱟᱹᱛᱩ ᱦᱚᱲ ᱠᱷᱚᱱ ᱮᱛᱚᱦᱚᱵ ᱠᱟᱛᱮ ᱥᱟᱱᱟᱢ ᱨᱟᱡᱽᱟᱹᱨᱤ ᱫᱚᱞ ᱨᱮᱱ ᱱᱮᱛᱟ ᱠᱷᱚᱱ ᱮᱛᱚᱦᱚᱵ ᱠᱟᱛᱮ ᱢᱟᱨᱟᱝ ᱢᱟᱨᱟᱝ ᱟᱹᱜᱩᱣᱟᱱ ᱠᱚ ᱩᱱᱤ ᱥᱟᱹᱜᱩᱱ ᱵᱮᱣᱨᱟ ᱠᱚ ᱪᱟᱞ ᱟᱫᱮ ᱛᱟᱦᱮᱱᱟ᱾ ᱚᱱᱟ ᱛᱟᱭᱚᱢ ᱟᱪᱠᱟ ᱜᱮ ᱯᱚᱥᱪᱤᱢ ᱵᱚᱝᱜᱚ ᱚᱱᱩᱨᱫᱷᱚ 17 ᱯᱷᱩᱴᱵᱚᱞ ᱮᱠᱟᱰᱮᱢᱤ ᱯᱟᱦᱴᱟ ᱠᱷᱚᱱ ᱩᱪᱷᱟᱹᱱ ᱠᱮᱫᱟ ᱠᱚ, ᱫᱟᱨᱟᱭ ᱠᱟᱱ ᱥᱮᱯᱴᱮᱢᱵᱚᱨ ᱨᱮ ᱥᱨᱤᱞᱚᱝᱠᱟ ᱨᱮ ᱦᱩᱭᱩᱜ ᱞᱟᱹᱜᱤᱫᱚᱜ ᱠᱟᱱ ᱥᱟᱣᱩᱛᱷ ᱮᱥᱤᱭᱟᱱ ᱜᱮᱢ ᱞᱟᱹᱜᱤᱫ ᱵᱷᱟᱨᱚᱛ ᱯᱟᱦᱴᱟ ᱠᱷᱚᱱ ᱠᱷᱮᱞᱳᱰᱟᱭ ᱥᱩᱨᱚᱡᱽ ᱥᱚᱨᱮᱱ᱾ ᱚᱱᱩᱨᱫᱷᱚ 17 ᱯᱷᱩᱴᱵᱚᱞ ᱴᱤᱢ ᱞᱟᱹᱜᱤᱫ ᱣᱮᱥᱴ ᱵᱮᱝᱜᱚᱞ ᱠᱷᱚᱱ ᱵᱟᱨᱭᱟ ᱯᱷᱩᱴᱵᱚᱞᱟᱨ ᱫᱟᱣ ᱠᱤᱱ ᱧᱟᱢ ᱟᱠᱟᱫᱟ ᱟᱨ ᱚᱱᱟ ᱢᱩᱫᱽᱨᱮ ᱢᱤᱫ ᱦᱚᱲᱮ ᱦᱩᱭᱩᱜ ᱠᱟᱱᱟ ᱥᱩᱨᱚᱡᱽ ᱥᱚᱨᱮᱱ᱾ ᱟᱨ ᱚᱱᱟ ᱛᱟᱭᱚᱢ ᱨᱟᱹᱥᱠᱟᱹ ᱠᱚ ᱥᱚᱫᱚᱨ ᱮᱫᱟ ᱜᱷᱟᱨᱚᱸᱡᱽ ᱨᱮᱱ ᱦᱚᱲ ᱥᱟᱶᱛᱮ ᱮᱛᱚᱦᱚᱵ ᱠᱟᱛᱮ ᱟᱹᱛᱩ ᱨᱮᱱ ᱦᱚᱲ ᱠᱚᱦᱚᱸ᱾ ᱢᱮᱱᱠᱷᱟᱱ ᱥᱩᱨᱚᱡᱽ ᱨᱮᱱ ᱜᱷᱟᱨᱚᱸᱡᱽ ᱦᱚᱲᱟᱜ ᱢᱤᱫᱴᱟᱝ ᱜᱮ ᱪᱤᱱᱛᱟᱹ, ᱥᱨᱤᱞᱚᱝᱠᱟ ᱨᱮ ᱠᱷᱮᱞᱳᱰ ᱪᱟᱞᱟᱣ ᱞᱟᱹᱜᱤᱫ ᱞᱟᱜᱟᱜᱼᱟ ᱟᱹᱰᱤ ᱜᱟᱱ ᱠᱟᱹᱣᱰᱤ, ᱯᱟᱥᱯᱳᱨᱴ ᱛᱮᱭᱟᱨ ᱦᱩᱭᱩᱜᱼᱟ, ᱢᱮᱱᱠᱷᱟᱱ ᱱᱩᱱᱟᱹᱜ ᱜᱟᱱ ᱠᱟᱹᱣᱰᱤ ᱚᱠᱟ ᱨᱮᱠᱚ ᱧᱟᱢᱟ ᱩᱱᱠᱩ? ᱱᱚᱣᱟ ᱪᱤᱱᱛᱟᱹ ᱛᱮ ᱡᱟᱹᱯᱤᱫ ᱚᱴᱟᱝ ᱟᱠᱟᱱᱟ ᱥᱩᱨᱚᱡᱽ ᱨᱮᱱ ᱜᱷᱟᱨᱚᱸᱡᱽ ᱦᱚᱲᱟᱜ᱾ ᱤᱧ ᱥᱨᱤᱞᱚᱝᱠᱟ ᱨᱮ ᱪᱟᱞᱟᱣ ᱠᱟᱛᱮ ᱵᱷᱟᱞᱮᱧ ᱠᱷᱮᱞ ᱫᱟᱲᱮᱭᱟᱜ ᱢᱟ, ᱚᱱᱟᱜᱮ ᱟᱥᱤᱨᱵᱟᱫᱽ ᱮᱢᱟᱹᱧ ᱯᱮ, ᱟᱨ ᱡᱟᱛᱮ ᱚᱸᱰᱮ ᱦᱚᱸ ᱵᱷᱟᱞᱮ ᱯᱟᱨᱯᱷᱚᱨᱢᱮᱱᱥ ᱮᱢ ᱫᱟᱲᱮᱭᱟᱜ ᱢᱟ, ᱚᱱᱟ ᱞᱟᱹᱜᱤᱫ ᱡᱟ ᱡᱩᱫᱤ ᱯᱮ ᱥᱟᱦᱟᱡᱽᱡᱚ ᱫᱟᱲᱮᱭᱟᱜᱼᱟ, ᱥᱟᱦᱟᱡᱽᱡᱚᱧ ᱯᱮ᱾ এই যে খেলাধুলাটা তুমি চালিয়ে যাচ্ছ, এই খেলাধুলা তোমার আগামী দিনে ধীরে ধীরে বড় হচ্ছে, কতটা প্রতিবন্ধকতা রয়েছে তোমার জীবনে? ᱟᱹᱰᱤ ᱵᱚᱲᱚ ᱵᱚᱲᱚ ᱡᱟᱭᱜᱟ ᱨᱮ ᱡᱟᱛᱮ ᱠᱷᱮᱞ ᱤᱧ ᱫᱟᱲᱮᱭᱟᱜ ᱢᱟ, ᱟᱨ ᱤᱧ ᱧᱮᱞᱛᱮ ᱟᱨᱚ ᱦᱚᱲ ᱜᱤᱫᱽᱨᱟᱹ ᱡᱮᱢᱚᱱ ᱠᱷᱮᱞ ᱠᱚ ᱮᱦᱚᱵ ᱢᱟ᱾ ᱟᱹᱰᱤ ᱦᱚᱲ ᱜᱮᱠᱚ ᱤᱧ ᱧᱮᱞᱛᱮ ᱠᱷᱮᱞ ᱠᱚ ᱮᱦᱚᱵ ᱠᱟᱫᱟ, ᱧᱮᱞᱮᱫ ᱠᱚᱣᱟᱹᱧ ᱟᱞᱮ ᱟᱛᱳ ᱨᱮᱜᱮ᱾ আর তোমার এই যে এই বড় হয়ে ওঠার পেছনে কাদের কাদের অবদান রয়েছে? ᱟᱹᱰᱤ ᱩᱛᱟᱹᱨ ᱜᱤᱫᱽᱨᱟᱹ ᱜᱮ ᱟᱞᱮ, ᱡᱮᱢᱚᱱ, ᱟᱨ ᱤᱧ ᱥᱟᱛᱮ ᱞᱟᱦᱟᱛᱮ ᱯᱨᱮᱠᱴᱤᱥ ᱠᱚ ᱪᱟᱞᱟᱜ ᱛᱟᱦᱮᱸ, ᱩᱱᱠᱩ ᱜᱤᱫᱽᱨᱟᱹ ᱦᱚᱸ ᱱᱮᱛᱟᱨ ᱟᱫᱚ ᱯᱨᱮᱠᱴᱤᱥ ᱠᱚ ᱪᱟᱜ ᱠᱟᱱᱟ ᱤᱧ ᱧᱮᱞᱛᱮ᱾ ᱩᱱᱠᱩ ᱠᱚ ᱞᱟᱹᱭᱫᱟ, ᱟᱞᱮ ᱦᱚᱸ ᱡᱟᱛᱮ ᱩᱱ ᱞᱮᱠᱟᱞᱮ ᱠᱷᱮᱞ ᱢᱟ, ᱩᱱ ᱞᱮᱠᱟᱜᱮ ᱱᱚᱝᱠᱟ ᱪᱟᱱᱥ ᱞᱮ ᱧᱟᱢ ᱢᱟ ᱤᱱᱰᱤᱭᱟ ᱴᱤᱢ ᱨᱮ᱾ ᱵᱷᱟᱜᱮ ᱠᱚ ᱯᱨᱮᱠᱴᱤᱥ ᱱᱮᱛᱟᱨ ᱫᱚ ᱥᱩᱨᱩ ᱠᱟᱫᱟ ᱠᱚ᱾ ᱵᱟᱸᱠᱩᱲᱟ ᱨᱮᱭᱟᱜ ᱦᱩᱰᱤᱧ ᱦᱩᱰᱤᱧ ᱢᱤᱫᱴᱟᱝ ᱟᱹᱛᱩ ᱨᱮ ᱨᱟᱹᱯᱩᱫ ᱚᱲᱟᱜ ᱨᱮ ᱦᱟᱨᱟᱜ ᱠᱟᱱᱟᱭ ᱥᱩᱨᱚᱡᱽ ᱥᱚᱨᱮᱱ᱾ ᱥᱩᱨᱚᱡᱽ ᱥᱚᱨᱮᱱ ᱟᱡ ᱵᱟᱵᱟ ᱢᱚᱝᱜᱚᱞ ᱪᱚᱸᱫᱽᱨᱚ ᱥᱚᱨᱮᱱ ᱫᱤᱱ ᱢᱚᱡᱩᱨ ᱠᱟᱱᱟᱭ᱾ ᱫᱤᱱ ᱟᱹᱜᱩ ᱫᱤᱱ ᱡᱚᱢ ᱥᱚᱝᱥᱟᱨ, ᱢᱮᱱᱠᱷᱟᱱ ᱱᱚᱝᱠᱟᱱ ᱥᱚᱝᱥᱟᱨ ᱠᱷᱚᱱ ᱜᱮ ᱨᱟᱠᱟᱵ ᱦᱤᱡᱩᱜ ᱠᱟᱱᱟᱭ ᱥᱩᱨᱚᱡᱽ ᱞᱮᱠᱟᱱ ᱢᱤᱫᱴᱟᱝ ᱢᱟᱨᱟᱝ ᱯᱷᱩᱴᱵᱚᱞ ᱯᱨᱚᱛᱤᱵᱷᱟ, ᱡᱟᱦᱟᱸᱭ ᱫᱚ ᱛᱮᱦᱮᱧ ᱜᱚᱴᱟ ᱯᱚᱱᱚᱛ ᱨᱮᱭᱟᱜ ᱧᱩᱛᱩᱢᱮ ᱢᱟᱨᱥᱟᱞ ᱟᱠᱟᱫᱟ᱾ ᱦᱮᱸ, ᱠᱷᱩᱵ ᱱᱟᱯᱟᱭ, ᱟᱹᱰᱤ ᱱᱟᱯᱟᱭ ᱠᱷᱮᱞᱳᱰ ᱠᱟᱱᱟᱭ ᱠᱟᱹᱴᱤᱡ ᱠᱷᱚᱱ ᱜᱮ᱾ দেশের হয়ে বিদেশের মাটিতে খেলতে যাচ্ছে, কতটা গর্বিত আপনারা গ্রামবাসী হিসাবে? ᱮᱠᱫᱚᱢ ᱟᱞᱮ ᱟᱹᱰᱤ ᱨᱟᱹᱥᱠᱟᱹ ᱡᱮ ᱟᱞᱮ ᱱᱚᱣᱟ ᱠᱩᱞᱩᱯᱩᱠᱩᱨ ᱟᱛᱳ ᱠᱷᱚᱱ ᱢᱤᱫᱴᱮᱱ ᱨᱮᱸᱜᱮᱡ ᱚᱲᱟᱜ ᱨᱤᱱᱤᱡ ᱠᱚᱲᱟ ᱜᱤᱫᱽᱨᱟᱹ ᱩᱱ ᱥᱟᱺᱜᱤᱧ ᱨᱮ ᱠᱷᱮᱞᱮ ᱪᱟᱞᱟᱜ ᱠᱟᱱᱟᱭ, ᱟᱹᱰᱤ ᱨᱟᱹᱥᱠᱟᱹ᱾ এই সুরজ সোরেন খেলার জন্য যে প্রয়োজনীয় উপকরণ প্রয়োজন, সেগুলি কি সবসময় সে পেত? ᱱᱟ, ᱛᱳᱢᱟᱨ ᱞᱟᱦᱟ ᱠᱷᱚᱡ ᱫᱚ ᱥᱮᱵᱷᱟᱵᱮ ᱵᱟᱭ ᱧᱟᱢ ᱠᱮᱭᱟ, ᱨᱮᱸᱜᱮᱡ ᱚᱲᱟᱜ ᱨᱤᱱᱤᱡ ᱜᱤᱫᱽᱨᱟᱹ ᱠᱟᱱᱟᱭ᱾ ᱢᱚᱴᱟᱢᱩᱴᱤ ᱦᱟᱹᱱᱤ ᱱᱟᱹᱭᱟᱜ ᱛᱮ ᱠᱷᱮᱞ ᱠᱷᱮᱞ ᱛᱮ ᱱᱤᱭᱟᱹ ᱦᱟᱹᱵᱤᱡ ᱢᱚᱴᱟᱢᱩᱴᱤ ᱱᱤᱛᱚᱜ ᱫᱚ ᱦᱚᱭᱛᱳ ᱵᱟᱭᱨᱮ ᱠᱷᱚᱱ ᱠᱚ ᱮᱢᱟᱭ ᱠᱟᱱᱟ ᱢᱤᱫᱴᱟᱝ ᱵᱟᱨᱭᱟ, ᱦᱚᱭᱛᱳ ᱡᱟᱦᱟᱸᱭ ᱠᱚᱠᱚ ᱦᱤᱡᱩᱜ ᱠᱟᱱᱟ᱾ বিদেশে খেলতে যাবে, কি প্রত্যাশা রয়েছে আপনাদের? ᱟᱞᱮᱭᱟᱜ ᱩᱫᱽᱫᱮᱥᱥᱚ ᱫᱚ ᱦᱩᱭᱩᱜ ᱠᱟᱱᱟ ᱩᱱᱤ ᱜᱤᱫᱽᱨᱟᱹ ᱚᱸᱰᱮ ᱪᱟᱞᱟᱣ ᱠᱟᱛᱮ ᱟᱹᱰᱤ ᱱᱟᱯᱟᱭ ᱠᱷᱮᱞᱟᱭ, ᱟᱹᱰᱤ ᱢᱟᱨᱟᱝ ᱦᱚᱲᱮ ᱦᱩᱭᱩᱜᱼᱟᱭ, ᱱᱚᱣᱟ ᱜᱮ ᱟᱞᱮᱭᱟᱜ ᱜᱚᱨᱵᱚ ᱨᱮᱱᱟᱜ ᱵᱮᱯᱟᱨ᱾ ᱥᱩᱨᱚᱡᱽ ᱨᱮᱱ ᱟᱭᱳ ᱵᱟᱵᱟ ᱟᱹᱰᱤ ᱠᱚᱥᱴᱚ ᱠᱟᱛᱮ ᱦᱟᱸᱰᱮ ᱱᱟᱰᱮ ᱠᱟᱹᱢᱤ ᱠᱟᱛᱮ ᱥᱚᱝᱥᱟᱨ ᱠᱤᱱ ᱪᱟᱞᱟᱣᱟ᱾ ᱨᱟᱹᱯᱩᱫ ᱨᱟᱹᱯᱩᱫ ᱚᱲᱟᱜ ᱨᱮ ᱟᱹᱰᱤ ᱠᱚᱥᱴᱚ ᱛᱮ ᱯᱩᱱ ᱦᱚᱲ ᱠᱚ ᱛᱟᱦᱮᱱᱟ᱾ ᱦᱚᱭ ᱫᱟᱜ ᱫᱤᱱ ᱚᱲᱟᱜ ᱨᱮ ᱫᱟᱜ ᱡᱚᱨᱚᱜᱼᱟ, ᱚᱱᱟ ᱠᱷᱟᱹᱛᱤᱨ ᱚᱲᱟᱜ ᱵᱟᱹᱜᱤ ᱠᱟᱛᱮ ᱦᱚᱭ ᱫᱟᱜ ᱫᱤᱱ ᱮᱴᱟᱜ ᱨᱮ ᱛᱟᱦᱮᱸ ᱦᱩᱭᱩᱜ ᱛᱟᱠᱚᱣᱟ᱾ ᱟᱨ ᱱᱚᱝᱠᱟᱱ ᱦᱟᱞᱚᱛ ᱨᱮ ᱥᱩᱨᱚᱡᱽ ᱞᱟᱹᱜᱤᱫ ᱪᱤᱠᱟᱹᱛᱮ ᱩᱱᱠᱩ ᱠᱟᱹᱣᱰᱤ ᱠᱚ ᱡᱚᱜᱟᱲᱟ? ᱟᱨ ᱚᱱᱟ ᱠᱷᱟᱹᱛᱤᱨ ᱜᱷᱟᱨᱚᱸᱡᱽ ᱦᱚᱲ ᱱᱤᱛᱚᱜ ᱠᱚ ᱠᱚᱭᱚᱜ ᱟᱠᱟᱫᱟ ᱥᱚᱨᱠᱟᱨᱤ ᱜᱚᱲᱚ ᱥᱚᱯᱚᱦᱚᱫ ᱞᱟᱹᱜᱤᱫ᱾ ᱪᱟᱞᱟᱣ ᱞᱟᱹᱜᱤᱫ ᱛᱮ, ᱢᱟᱱᱮ, ᱥᱟᱢᱚᱜᱨᱤ ᱠᱤᱨᱤᱧ ᱞᱟᱹᱜᱤᱫ ᱛᱮ, ᱱᱚᱣᱟ ᱫᱚ ᱦᱚᱭᱛᱳ ᱚᱲᱟᱜ ᱨᱮ ᱯᱚᱭᱥᱟ ᱵᱟᱝ ᱛᱟᱦᱮᱱᱟ, ᱦᱚᱲ ᱴᱷᱮᱡ ᱦᱟᱛᱟᱣ ᱠᱟᱛᱮᱫ ᱱᱚᱣᱟ ᱠᱚ ᱡᱤᱱᱤᱥ ᱯᱚᱛᱨᱚ ᱦᱟᱛᱟᱣ ᱦᱩᱭᱩᱜᱼᱟ, ᱫᱷᱟᱨ ᱠᱟᱛᱮᱫ ᱨᱮᱦᱚᱸ᱾ কিভাবে ছেলে প্র্যাকটিস করে খেলাধুলা? কিভাবে, কখন প্র্যাকটিস করতো, কিভাবে প্র্যাকটিস করতো? ᱡᱚᱠᱷᱚᱱᱮ ᱪᱟᱞᱟᱣ ᱠᱚᱜᱼᱟᱭ, ᱢᱟᱝᱜᱨᱳ ᱪᱟᱞᱟᱣ ᱠᱚᱜᱼᱟᱭ, ᱢᱟᱝᱜᱨᱳ ᱥᱮᱱ ᱠᱟᱛᱮᱫ ᱚᱱᱟ ᱡᱟᱭᱜᱟ ᱨᱮ ᱟᱡ ᱠᱟᱠᱟ ᱢᱤᱫᱴᱮᱱ ᱦᱮᱱᱟᱭᱟ, ᱩᱱᱤ ᱠᱚᱞᱭᱟᱱ ᱥᱟᱨ, ᱩᱱᱤ ᱯᱨᱮᱠᱴᱤᱥ ᱦᱚᱪᱚ ᱠᱮ ᱛᱟᱦᱮᱸ, ᱞᱟᱹᱭᱟ, "ᱵᱷᱟᱜᱮ ᱧᱚᱜ ᱯᱨᱮᱠᱴᱤᱥ ᱢᱮ᱾" ᱟᱨᱦᱚᱸ ᱦᱮᱱᱟᱜ ᱠᱚᱣᱟ, ᱟᱨᱦᱚᱸ ᱥᱟᱱᱟᱢ ᱜᱤᱫᱽᱨᱟᱹ ᱠᱚ ᱦᱮᱱᱟᱜ ᱠᱚᱣᱟ᱾ আগামী দিনে ছেলেকে কোথায় দেখতে চান? ᱡᱮᱢᱚᱱ ᱱᱚᱣᱟ ᱡᱟᱭᱜᱟ ᱡᱚᱠᱷᱚᱱᱮ ᱯᱳᱸᱪᱷᱟᱣ ᱠᱟᱱᱟ, ᱡᱮᱢᱚᱱ ᱴᱤᱵᱷᱤ ᱪᱮᱱᱮᱞ ᱨᱮ ᱥᱮ ᱟᱨᱦᱚᱸ ᱵᱚᱲᱚ ᱧᱚᱜ ᱤᱭᱟᱹ ᱡᱟᱭᱜᱟ ᱨᱮ ᱡᱮᱢᱚᱱᱮ ᱪᱟᱞᱟᱣ ᱨᱮᱱᱟᱜ ᱤᱭᱟᱹ ᱦᱮᱱᱟᱜᱼᱟ᱾ ᱥᱩᱨᱚᱡᱽ ᱥᱚᱨᱮᱱ ᱜᱚᱲᱚ ᱞᱟᱹᱜᱤᱫ ᱛᱮ ᱟᱹᱰᱤ ᱟᱭᱢᱟ ᱦᱚᱲ ᱜᱮᱠᱚ ᱞᱟᱦᱟ ᱦᱤᱡᱩᱜ ᱠᱟᱱᱟ, ᱢᱮᱱᱠᱷᱟᱱ ᱚᱱᱟ ᱨᱮᱭᱟᱜ ᱞᱮᱠᱷᱟ ᱦᱚᱸ ᱟᱹᱰᱤ ᱜᱮ ᱠᱚᱢ ᱜᱮᱭᱟ᱾ ᱟᱨ ᱚᱱᱟ ᱠᱷᱟᱹᱛᱤᱨ ᱛᱮ ᱥᱚᱨᱠᱟᱨ ᱥᱟᱶ ᱥᱟᱶᱛᱮ ᱥᱟᱱᱟᱢ ᱦᱚᱲ ᱴᱷᱮᱱ ᱟᱨᱫᱟᱥ ᱛᱟᱦᱮᱸ ᱠᱟᱱᱟ, ᱥᱩᱨᱚᱡᱟᱜ ᱠᱩᱠᱢᱩ ᱯᱩᱨᱟᱹᱣ ᱞᱟᱹᱜᱤᱫ ᱡᱟᱛᱮ ᱥᱟᱱᱟᱢ ᱦᱚᱲ ᱩᱱᱤ ᱯᱟᱥᱮ ᱨᱮᱵᱚᱱ ᱛᱤᱸᱜᱩᱱ ᱢᱟ᱾ ᱥᱩᱨᱚᱡᱽ ᱞᱮᱠᱟᱱ ᱜᱤᱫᱽᱨᱟᱹ ᱠᱚ ᱡᱩᱫᱤ ᱠᱟᱹᱣᱰᱤ ᱚᱵᱷᱟᱵ ᱛᱮ ᱞᱟᱦᱟ ᱥᱮᱱ ᱵᱟᱝ ᱠᱚ ᱪᱟᱞᱟᱣ ᱫᱟᱲᱮᱭᱟᱜᱼᱟ, ᱚᱱᱟ ᱨᱮᱱᱟᱜ ᱫᱟᱭᱵᱷᱟᱨ ᱫᱚ ᱥᱚᱢᱟᱡᱽ ᱜᱮ ᱦᱟᱛᱟᱣ ᱦᱩᱭᱩᱜ ᱛᱟᱵᱚᱱᱟ᱾ ᱵᱤᱥᱱᱩᱯᱩᱨ ᱠᱷᱚᱱ ᱥᱚᱧᱡᱤᱵ ᱢᱚᱞᱞᱤᱠᱟᱜ ᱨᱤᱯᱳᱨᱴ, ᱴᱨᱟᱭᱤᱵᱽ ᱴᱤᱵᱷᱤ᱾